ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱦᱚᱸᱜᱼᱚᱭ ᱛᱟᱨᱟᱥᱤᱧ ᱵᱮᱲᱟ ᱨᱮ ᱢᱮᱨᱚᱢ ᱠᱚᱧ ᱜᱩᱯᱤ ᱠᱟᱱ ᱛᱟᱵᱚᱱᱟ᱾ ᱟᱨ ᱢᱟᱴᱷ ᱥᱮᱫ ᱩᱰᱩᱠ ᱦᱮᱡ ᱟᱠᱟᱱᱟ, ᱚᱲᱟᱜ ᱥᱮᱫ ᱠᱷᱚᱱᱟᱜ ᱵᱞᱚᱜ ᱵᱟᱹᱧ ᱧᱮᱞ ᱞᱮᱫ ᱛᱟᱢᱟ᱾ ᱟᱹᱴᱩ ᱯᱟᱹᱴᱩ ᱢᱮᱨᱚᱢᱤᱧ ᱟᱲᱟᱜ ᱠᱮᱫ ᱠᱚᱣᱟ, ᱟᱹᱰᱤ ᱠᱚ ᱫᱟᱹᱲ ᱟᱹᱜᱩ ᱠᱮᱫᱟ ᱠᱚ᱾ ᱟᱨ ᱱᱚᱛᱮ ᱨᱮ ᱠᱤᱪᱷᱩ ᱯᱷᱚᱥᱚᱞ ᱠᱚ ᱢᱮᱱᱟᱜ ᱜᱮᱭᱟ, ᱚᱱᱟ ᱠᱷᱟᱹᱛᱤᱨ ᱛᱮ ᱤᱧᱦᱚᱸ ᱟᱹᱴᱩ ᱯᱟᱹᱴᱩᱧ ᱥᱟᱡᱟᱣ ᱠᱚ, ᱫᱟᱹᱲ ᱤᱧ ᱦᱮᱡ ᱮᱱᱟ᱾ ᱟᱨ ᱱᱩᱠᱩ ᱱᱚᱣᱟ ᱫᱷᱟᱨᱮ ᱢᱮᱨᱚᱢ ᱠᱚᱫᱚ ᱠᱚ ᱟᱹᱛᱤᱧ ᱠᱟᱱ ᱛᱟᱵᱚᱱᱟ, ᱩᱱᱠᱩ ᱚᱱᱟ ᱠᱚᱨᱮ ᱠᱚ ᱟᱹᱛᱤᱧ ᱠᱟᱱᱟ᱾ ᱟᱨ ᱨᱤᱢᱤᱞᱮ ᱥᱟᱡᱟᱣ ᱞᱮᱫ ᱛᱟᱦᱮᱸᱫ ᱮᱱᱟᱝ ᱠᱷᱟᱹᱱᱤᱠ ᱠᱷᱚᱱ, ᱜᱷᱚᱱᱴᱟ ᱠᱷᱟᱱᱮᱠ ᱞᱟᱦᱟ ᱨᱮᱫᱚ ᱱᱚᱣᱟ ᱨᱤᱢᱤᱞ ᱮᱛᱚ ᱢᱤᱫ ᱡᱟᱭᱜᱟ ᱨᱮ ᱡᱳᱲᱳ ᱠᱟᱛᱮᱫ ᱟᱹᱰᱤ ᱜᱟᱱ ᱪᱟᱯ ᱧᱚᱜ ᱧᱮᱞ ᱧᱟᱢ ᱞᱮᱱᱟ, ᱟᱹᱰᱤ ᱥᱚᱠᱛᱚ ᱥᱟᱺᱦᱤᱡ᱾ ᱱᱤᱛᱚᱜ ᱛᱟᱣ ᱠᱟᱹᱴᱤᱡ ᱯᱷᱟᱸᱠᱟ ᱟᱠᱟᱱᱟ᱾ ᱮᱱᱟᱝ ᱫᱚ ᱮᱠᱫᱚᱢ ᱦᱟᱱᱟ ᱵᱟᱹᱭᱥᱟᱹᱠᱷ ᱵᱚᱸᱜᱟ ᱨᱮᱱᱟᱜ ᱡᱟᱦᱟᱸ ᱦᱚᱭ ᱫᱟᱜ ᱧᱮᱞᱚᱜᱼᱟ ᱥᱮ, ᱚᱱᱠᱟ ᱜᱮ ᱧᱮᱞ ᱜᱚᱫ ᱞᱮᱱ ᱛᱟᱦᱮᱸᱫ᱾ ᱟᱨ ᱦᱚᱭ ᱦᱚᱸ ᱮᱸᱜᱟᱛᱮ ᱫᱚᱢᱮ ᱡᱳᱨᱮ ᱦᱚᱭ ᱞᱮᱫᱟᱭ, ᱟᱹᱰᱤ ᱥᱚᱠᱛᱚ ᱫᱷᱟᱨᱟᱭ ᱦᱚᱭ ᱞᱮᱫᱟᱭ ᱮᱱᱟᱝ ᱫᱚ, ᱟᱹᱰᱤ ᱥᱚᱠᱛᱚ ᱵᱚᱛᱚᱨ ᱜᱮ ᱦᱚᱭ ᱫᱟᱜ ᱡᱮᱢᱚᱱ ᱦᱤᱡᱩᱜ ᱫᱚ, ᱚᱱᱮ ᱚᱱᱠᱟ ᱵᱚᱛᱚᱨ ᱜᱮ ᱧᱮᱞ ᱜᱚᱫ ᱞᱮᱱᱟ᱾ ᱟᱨ ᱱᱤᱛᱚᱜ ᱫᱚ ᱯᱩᱨᱟᱹᱴᱟᱭ ᱯᱷᱟᱸᱠᱟ ᱟᱠᱟᱫᱟᱭ᱾ ᱚᱱᱟ ᱧᱮᱞ ᱠᱟᱛᱮᱫ ᱜᱮ ᱢᱮᱨᱚᱢ ᱠᱚᱫᱚᱧ ᱟᱲᱟᱜ ᱠᱮᱫ ᱠᱚᱣᱟ᱾ ᱟᱨ ᱛᱮᱦᱮᱧ ᱫᱚ ᱟᱹᱰᱤ ᱡᱩᱛ ᱵᱩᱡᱷᱟᱹᱜ ᱠᱟᱱᱟ, ᱪᱮᱫᱟᱜ ᱥᱮ ᱦᱚᱭ ᱫᱚᱢᱮ ᱡᱳᱨᱮ ᱦᱚᱭ ᱮᱫᱟᱭ ᱮᱠᱷᱚᱱᱳ, ᱵᱟᱠᱷᱟᱱ ᱱᱤᱭᱟᱹ ᱴᱟᱭᱤᱢ ᱫᱚ ᱮᱴᱟᱜ ᱫᱤᱱ ᱫᱚ ᱠᱚᱴᱷᱤᱱ ᱡᱳᱨ ᱜᱚᱨᱚᱢ ᱵᱩᱡᱷᱟᱹᱣ ᱠᱚᱜᱼᱟ, ᱱᱚᱝᱠᱟ ᱜᱚᱨᱚᱢ ᱵᱩᱡᱷᱟᱹᱣ ᱠᱚᱜᱼᱟ, ᱜᱷᱩᱢᱥᱟᱹᱱᱤ ᱯᱩᱨᱟᱹ ᱡᱟᱢᱟ ᱠᱚᱫᱚ ᱛᱩᱫ ᱠᱟᱛᱮ ᱛᱟᱦᱮᱸ ᱦᱩᱭ ᱠᱚᱜ ᱛᱟᱢᱟ᱾ ᱟᱨ ᱵᱮᱲᱟ ᱦᱚᱸ ᱫᱚᱢᱮ ᱡᱳᱨ ᱥᱤᱛᱩᱝ ᱛᱟᱦᱮᱸ ᱠᱚᱜ ᱛᱟᱦᱮᱸᱫ, ᱵᱮᱲᱟ ᱦᱚᱸ ᱱᱤᱝᱠᱟᱹ ᱫᱚ ᱵᱟᱭ ᱛᱟᱦᱮᱸ ᱠᱚᱜᱼᱟ᱾ ᱱᱚᱜᱼᱚᱭ ᱡᱮᱢᱚᱱ ᱱᱤᱛᱚᱜ ᱢᱮᱜᱷᱞᱟ ᱢᱮᱜᱷᱞᱟ ᱚᱭᱮᱫᱟᱨ ᱠᱟᱫᱟᱭ, ᱨᱟᱦᱞᱟ ᱛᱮᱭ ᱫᱟᱱᱟᱝ ᱠᱟᱱᱟᱭ᱾ ᱟᱨ ᱮᱴᱟᱜ ᱥᱚᱢᱚᱭ ᱠᱷᱟᱱ ᱫᱚ, ᱮᱴᱟᱜ ᱫᱤᱱ ᱨᱮᱫᱚ ᱱᱚᱣᱟ ᱠᱚᱫᱚ ᱛᱩᱫ ᱦᱩᱭ ᱠᱚᱜ ᱛᱟᱢᱟ ᱟᱨ ᱠᱚᱴᱷᱤᱱ ᱡᱷᱟᱸᱡ ᱵᱩᱡᱷᱟᱹᱣ ᱠᱚᱜᱼᱟ, ᱜᱷᱩᱢᱥᱟᱹᱱᱤ ᱢᱮᱥᱟ ᱠᱟᱛᱮ ᱡᱷᱟᱸᱡ ᱵᱩᱡᱷᱟᱹᱣ ᱠᱚᱜᱼᱟ᱾ ᱟᱨ ᱛᱮᱦᱮᱧ ᱫᱚ ᱟᱹᱰᱤ ᱥᱚᱠᱛᱚᱭ ᱦᱚᱭ ᱮᱫᱟᱭ, ᱟᱹᱰᱤ ᱡᱩᱛ ᱵᱩᱡᱷᱟᱹᱜ ᱠᱟᱱᱟ᱾ ᱢᱟᱴᱷ ᱥᱮᱫ ᱨᱮ ᱦᱮᱡ ᱦᱩᱭ ᱠᱟᱱᱟ, ᱢᱚᱴᱟᱢᱩᱴᱤ ᱟᱹᱰᱤ ᱴᱷᱤᱠ ᱴᱷᱟᱠ᱾ ᱟᱨ ᱦᱚᱭ ᱮᱫᱟᱭ ᱛᱤᱱᱟᱹᱜ ᱡᱳᱨ, ᱟᱸᱡᱚᱢ ᱫᱟᱲᱮᱭᱟᱜ ᱠᱟᱱᱟ ᱯᱮ ᱥᱮ ᱵᱟᱯᱮ ᱟᱸᱡᱚᱢ ᱫᱟᱲᱮᱭᱟᱜ ᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱛᱚ ᱱᱚᱰᱮ ᱫᱚ ᱠᱚᱴᱷᱤᱱ ᱡᱳᱨ ᱜᱮ ᱦᱚᱭ ᱮᱫᱟᱭ᱾ ᱟᱨ ᱪᱚᱞᱚ ᱛᱟᱦᱚᱞᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱤᱧ ᱫᱚ ᱯᱩᱨᱟᱹᱴᱟ ᱜᱮ ᱢᱮᱨᱚᱢ ᱠᱚᱧ ᱟᱲᱟᱜ ᱟᱠᱟᱫ ᱠᱚᱛᱮ ᱱᱚᱛᱮ ᱨᱮᱜᱮᱧ ᱛᱟᱦᱮᱸ ᱦᱟᱛᱟᱲᱚᱜᱼᱟ ᱦᱟᱸᱜ ᱠᱷᱟᱡ, ᱱᱩᱠᱩᱣᱟᱜ ᱞᱟᱡ ᱵᱟᱝ ᱵᱤ ᱞᱮᱱᱠᱷᱟᱱ ᱫᱚ ᱦᱟᱸᱜ ᱚᱲᱟᱜ ᱛᱮ ᱵᱟᱹᱧ ᱤᱫᱤ ᱠᱚᱣᱟ᱾ ᱟᱨ ᱱᱚᱣᱟ ᱠᱚᱨᱮ ᱡᱟᱦᱟᱸ ᱠᱷᱚᱥᱞᱟ ᱠᱚ ᱮᱢ ᱞᱮᱫᱟ ᱠᱚ, ᱱᱚᱣᱟ ᱫᱚ ᱛᱟᱭᱱᱚᱢ ᱧᱚᱜ ᱛᱮᱠᱚ ᱮᱢ ᱞᱮᱫ ᱠᱷᱟᱹᱛᱤᱨ ᱮᱠᱷᱚᱱᱳ ᱢᱮᱱᱟᱜ ᱜᱮᱭᱟ, ᱟᱹᱰᱤ ᱛᱟᱭᱱᱚᱢ ᱨᱮ᱾ ᱟᱨ ᱫᱟᱜ ᱴᱟᱱ ᱛᱮ ᱜᱩᱡᱩᱜ ᱠᱟᱱᱟ, ᱠᱤᱪᱷᱩ ᱠᱷᱚᱥᱞᱟ ᱫᱚ ᱜᱩᱡᱩᱜ ᱠᱟᱱ ᱛᱟᱠᱚᱣᱟ᱾ ᱟᱨ ᱱᱚᱣᱟ ᱫᱷᱟᱨᱮ ᱫᱚ ᱵᱟᱫᱚᱢ ᱠᱚ ᱮᱢ ᱞᱮᱫᱟ ᱠᱚ, ᱛᱟᱣ ᱱᱚᱣᱟ ᱜᱩᱡᱩᱜ ᱠᱟᱱ ᱨᱮᱦᱚᱸ ᱢᱚᱴᱟᱢᱩᱴᱤ ᱢᱟᱨᱦᱟ ᱫᱚ ᱦᱩᱭᱩᱜᱼᱟ ᱦᱟᱸᱜ᱾ ᱟᱨ ᱵᱟᱝᱠᱷᱟᱱ ᱡᱩᱫᱤ ᱡᱟᱦᱟᱸᱭ ᱨᱚᱦᱚᱭ ᱠᱟᱫᱟᱭ ᱩᱱᱤ ᱡᱩᱫᱤ ᱧᱮᱞᱟᱭ ᱥᱮ, ᱟᱹᱰᱤ ᱥᱚᱠᱛᱚ ᱫᱷᱟᱨᱟᱭ ᱮᱜᱮᱨ ᱵᱚᱱᱟᱭ᱾ ᱚᱱᱟ ᱠᱷᱟᱹᱛᱤᱨ ᱱᱚᱛᱮ ᱨᱮᱜᱮ ᱠᱟᱹᱴᱤᱡ ᱛᱟᱦᱮᱸ ᱦᱟᱛᱟᱲ ᱦᱩᱭᱩᱜᱼᱟ᱾ ᱟᱨ ᱩᱱᱠᱩ ᱫᱚ ᱚᱱᱟ ᱞᱮᱠᱟ ᱠᱚ ᱟᱹᱛᱤᱧ ᱠᱟᱱᱟ ᱠᱚ᱾ ᱟᱨ ᱢᱮᱨᱚᱢᱟᱜ ᱞᱟᱡ ᱛᱚ ᱠᱟᱹᱴᱤᱡ ᱪᱩᱞᱩᱝ ᱡᱩᱫᱤ ᱵᱤᱜ ᱛᱟᱠᱚᱣᱟ ᱥᱮ, ᱮᱛᱚ ᱡᱳᱨ ᱛᱮᱠᱚ ᱫᱟᱹᱲ ᱜᱚᱫ ᱠᱟᱜᱼᱟ ᱥᱮ ᱵᱟᱝ ᱚᱲᱟᱜ ᱥᱮᱫ, ᱟᱹᱰᱤ ᱥᱚᱠᱛᱚ ᱫᱷᱟᱨᱟ ᱠᱚ ᱫᱟᱹᱲ ᱜᱚᱫ ᱠᱟᱜᱼᱟ᱾ ᱟᱫᱚ ᱱᱚᱰᱮ ᱛᱟᱦᱮᱸ ᱜᱮ ᱵᱟᱠᱚ ᱨᱮᱵᱮᱱ ᱞᱟᱹᱜᱤᱫᱚᱜᱼᱟ᱾ ᱟᱨ ᱱᱤᱛᱚᱜ ᱨᱤᱢᱤᱞ ᱫᱚ ᱯᱩᱨᱟᱹᱴᱟ ᱜᱮ ᱯᱷᱟᱸᱠᱟ ᱧᱮᱞᱚᱜ ᱠᱟᱱᱟ ᱦᱟᱸᱜ ᱠᱷᱟᱡ, ᱟᱹᱭᱩᱵ ᱥᱮᱫ ᱛᱮ ᱟᱨᱦᱚᱸ ᱦᱤᱡᱩᱜᱼᱟ ᱪᱮᱛᱟ᱾ ᱫᱚᱢᱮ ᱫᱚ ᱯᱷᱟᱸᱠᱟ ᱫᱚ ᱵᱟᱝ, ᱢᱚᱴᱟᱢᱩᱴᱤ ᱯᱷᱟᱸᱠᱟ ᱫᱚ ᱧᱮᱞᱚᱜ ᱠᱟᱱ ᱜᱮᱭᱟ᱾ ᱟᱨ ᱱᱚᱣᱟ ᱵᱮᱲᱟ ᱰᱩᱵᱩᱡ ᱯᱟᱦᱴᱟ ᱠᱷᱚᱱᱟᱜ ᱫᱚ ᱯᱩᱨᱟᱹᱴᱟ ᱜᱮ ᱯᱷᱟᱸᱠᱟ ᱟᱠᱟᱫᱟᱭ᱾ ᱟᱨ ᱚᱱᱟ ᱵᱮᱲᱟ ᱨᱟᱠᱟᱵ ᱯᱟᱦᱴᱟ ᱥᱮᱫ ᱠᱷᱚᱱᱟᱜ ᱠᱟᱹᱴᱤᱡ ᱨᱤᱢᱤᱞ ᱧᱮᱞᱚᱜ ᱠᱟᱱᱟ, ᱚᱱᱟ ᱫᱚ ᱦᱟᱱᱛᱮ ᱜᱮ ᱪᱟᱣ ᱤᱫᱤᱭᱮᱱᱟ, ᱦᱟᱱᱛᱮ ᱜᱮ᱾ ᱛᱟᱣ ᱢᱤᱫ ᱵᱟᱨ ᱯᱷᱚᱴᱟ ᱯᱷᱚᱴᱟ ᱫᱚ ᱫᱟᱜ ᱫᱚ ᱱᱚᱣᱟ ᱨᱟᱦᱞᱟ ᱠᱷᱚᱱᱟᱜ ᱫᱚ ᱧᱩᱨᱦᱟᱹᱜ ᱠᱟᱱ ᱜᱮᱭᱟ᱾ ᱟᱨ ᱱᱚᱣᱟ ᱫᱟᱨᱮ ᱵᱩᱴᱟᱹ ᱨᱮ ᱟᱹᱰᱤ ᱥᱚᱠᱛᱚ ᱫᱷᱟᱨᱟ ᱠᱳᱛ ᱵᱟᱦᱟ ᱟᱠᱟᱱᱟ, ᱢᱚᱴᱟᱢᱩᱴᱤ ᱡᱚᱢ ᱫᱚ ᱧᱟᱢᱚᱜ ᱜᱮᱭᱟ᱾ ᱦᱮᱸ, ᱱᱚᱰᱮ ᱢᱮᱨᱚᱢ ᱜᱩᱯᱤ ᱜᱩᱯᱤ ᱡᱚᱢ ᱫᱚ ᱧᱟᱢᱚᱜ ᱜᱮᱭᱟ ᱱᱚᱰᱮ᱾ ᱟᱹᱰᱤ ᱥᱚᱠᱛᱚ ᱥᱟᱺᱦᱤᱡ ᱵᱟᱦᱟ ᱟᱠᱟᱱᱟ ᱱᱤᱭᱟᱹ ᱫᱷᱟᱣ ᱫᱚ᱾ ᱟᱨ ᱪᱟᱞᱟᱣ ᱥᱮᱨᱢᱟ ᱨᱮᱦᱚᱸ ᱡᱚ ᱞᱮᱱ ᱛᱟᱦᱮᱸᱫ ᱠᱚᱢ ᱫᱷᱟᱨᱟ, ᱟᱨ ᱱᱤᱭᱟᱹ ᱥᱮᱨᱢᱟ ᱫᱚ ᱠᱚᱴᱷᱤᱱ ᱵᱟᱦᱟ ᱟᱠᱟᱱᱟ ᱚᱱᱮ᱾ ᱟᱨ ᱱᱚᱜᱼᱚᱭ ᱱᱚᱛᱮ ᱨᱮᱜᱮ ᱢᱮᱨᱚᱢ ᱠᱚ ᱜᱩᱯᱤ ᱵᱟᱲᱟ ᱦᱩᱭᱩᱜᱼᱟ ᱛᱚ, ᱟᱫᱚ ᱡᱚᱢ ᱫᱚ ᱧᱟᱢᱚᱜᱼᱟ᱾ ᱠᱳᱫ ᱡᱚᱢ ᱫᱚ ᱮᱴᱟᱜ ᱥᱮᱫ ᱫᱚ ᱦᱟᱸᱜ ᱪᱟᱞᱟᱣ ᱫᱚ ᱵᱟᱝ ᱦᱩᱭᱩᱜᱼᱟ, ᱱᱚᱰᱮ ᱜᱮ ᱦᱟᱸᱜ ᱧᱟᱢᱚᱜᱼᱟ᱾ ᱵᱟᱹᱵᱩ ᱪᱮᱬᱮ ᱴᱩᱴᱤᱭᱮᱫ ᱠᱚ ᱛᱟᱵᱚᱱᱟ, ᱫᱮᱠᱷᱤ ᱪᱮᱫᱠᱟ ᱡᱚᱥ ᱛᱟᱭ᱾ ᱪᱮᱬᱮ ᱠᱚ ᱴᱚᱞᱮ ᱟᱹᱜᱩ ᱠᱟᱫᱟᱭ᱾ ᱟᱨ ᱛᱟᱨᱟᱥᱤᱧ ᱵᱮᱲᱟ ᱱᱚᱰᱮ ᱠᱳᱫ ᱵᱩᱴᱟᱹ, ᱦᱚᱸᱜᱼᱚᱭ ᱮᱱᱟᱝ ᱡᱟᱦᱟᱸ ᱠᱳᱛᱤᱧ ᱩᱫᱩᱜ ᱟᱫ ᱵᱚᱱᱟ, ᱚᱱᱟ ᱠᱳᱫ ᱵᱩᱴᱟᱹ ᱨᱮᱜᱮ ᱢᱤᱫ ᱵᱟᱨ ᱪᱮᱬᱮ ᱠᱚ ᱦᱤᱡᱩᱜ ᱠᱟᱱ ᱛᱟᱦᱮᱸᱫ᱾ ᱟᱨ ᱱᱩᱭ ᱫᱚ ᱴᱩᱴᱤ ᱴᱩᱴᱤ ᱛᱮ ᱵᱚᱛᱚᱨ ᱦᱚᱪᱚᱭᱮᱫ ᱠᱚᱣᱟᱭ᱾ ᱵᱟᱝ ᱭᱟ? ᱟᱪᱪᱷᱟ, ᱱᱚᱣᱟ ᱠᱷᱚᱱ ᱞᱟᱦᱟᱛᱮ ᱢᱤᱫᱴᱟᱝ ᱵᱟᱨᱭᱟᱢ ᱜᱚᱡ ᱵᱟᱲᱟ ᱟᱠᱟᱫ ᱠᱚᱣᱟ ᱥᱮ ᱵᱟᱝ? ᱦᱮᱸ? ᱱᱟᱛᱮ ᱱᱟᱛᱮ ᱥᱟᱢᱟᱝ ᱠᱟᱛᱮ ᱞᱟᱹᱭᱟᱢ ᱛᱚ᱾ ᱜᱚᱡ ᱵᱟᱲᱟ ᱟᱠᱟᱫ ᱠᱚᱣᱟᱢ? ᱵᱟᱢ ᱜᱚᱡ ᱵᱟᱲᱟ ᱟᱠᱟᱫ ᱠᱚᱣᱟ? ᱪᱮᱬᱮ ᱜᱮ ᱵᱟᱭ ᱜᱚᱡ ᱵᱟᱲᱟ ᱟᱠᱟᱫ ᱠᱚᱣᱟ᱾ ᱫᱮᱠᱷᱤ ᱤᱧ ᱠᱟᱹᱴᱤᱡ ᱵᱟᱴᱚᱞᱤᱧ ᱥᱟᱵ ᱛᱟᱢᱟ᱾ ᱤᱧ ᱡᱚᱥ ᱢᱮᱱᱟᱜ ᱛᱤᱧᱟᱹ ᱥᱮ ᱵᱟᱝ? ᱟᱹᱰᱤ ᱫᱤᱱ ᱜᱤᱫᱽᱨᱟᱹ ᱚᱵᱚᱥᱛᱷᱟ ᱨᱮᱧ ᱴᱩᱴᱤ ᱞᱮᱫ ᱠᱚ ᱛᱟᱦᱮᱸᱫ ᱪᱮᱬᱮ᱾ ᱟᱨ ᱱᱤᱭᱟᱹ ᱢᱩᱦᱩᱨᱛᱮ ᱨᱮᱫᱚ ᱪᱮᱬᱮ ᱠᱚᱫᱚ ᱵᱟᱹᱧ ᱴᱩᱴᱤᱭᱮᱫ ᱠᱚᱣᱟ, ᱥᱮᱛᱟ ᱠᱚᱜᱮᱧ ᱴᱩᱴᱤ ᱵᱟᱲᱟᱭᱮᱫ ᱠᱚᱣᱟ᱾ ᱟᱨ ᱪᱮᱬᱮ ᱠᱚᱦᱚᱸ ᱱᱩᱭ ᱡᱩᱫᱤ ᱱᱚᱝᱠᱟ ᱫᱤᱱᱮ ᱴᱩᱴᱤ ᱠᱚᱣᱟᱭ, ᱵᱚᱛᱚᱨ ᱪᱟᱵᱟ ᱦᱚᱪᱚᱭᱮᱫ ᱠᱚᱣᱟᱭ ᱵᱟᱝ ᱭᱟ? ᱦᱮᱸ, ᱫᱤᱱ ᱜᱮᱢ ᱴᱩᱴᱤ ᱟᱠᱟᱫ ᱠᱚᱣᱟ? ᱱᱚᱣᱟ ᱵᱟᱴᱳᱞ ᱡᱚᱠᱷᱚᱱᱮᱢ ᱵᱮᱱᱟᱣ ᱞᱮᱫᱟ, ᱛᱤᱱᱟᱹᱜ ᱪᱮᱬᱮᱢ ᱜᱚᱡ ᱞᱮᱫ ᱠᱚᱣᱟ ᱴᱳᱴᱟᱞ ᱱᱤᱛ ᱫᱷᱟᱹᱵᱤᱡ ᱛᱮ, ᱡᱮ ᱫᱤᱱ ᱠᱷᱚᱱᱟᱜ ᱮᱢ ᱵᱮᱱᱟᱣ ᱠᱟᱫᱟ? ᱦᱮᱸ? ᱛᱤᱱᱟᱹᱜ ᱜᱟᱱ ᱦᱤᱥᱟᱹᱵ ᱠᱚᱢ ᱢᱟ? ᱛᱤᱱᱟᱹᱜ ᱭᱟ? ᱩᱭᱦᱟᱹᱨ ᱢᱮ, ᱩᱭᱦᱟᱹᱨ ᱢᱮ, ᱩᱭᱦᱟᱹᱨ᱾ ᱦᱟᱯᱮ ᱱᱤᱛᱚᱜ ᱫᱚ ᱩᱭᱦᱟᱹᱨ ᱮᱫᱟᱭ ᱦᱟᱸᱜ, ᱛᱤᱱᱟᱹᱜ ᱮ ᱜᱚᱡ ᱞᱮᱫ ᱠᱚᱣᱟᱭ᱾ ᱛᱩᱨᱩᱭ ᱜᱚᱴᱟᱝ᱾ ᱛᱤᱱ ᱫᱤᱱ ᱦᱩᱭᱱᱟ? ᱢᱤᱫ ᱥᱮᱨᱢᱟ ᱱᱚᱣᱟ ᱵᱟᱴᱚᱞ? ᱢᱤᱫ ᱥᱮᱨᱢᱟ ᱦᱩᱭ ᱟᱠᱟᱱᱟ᱾ ᱢᱤᱫ ᱥᱮᱨᱢᱟ ᱨᱮ ᱛᱩᱨᱩᱭ ᱜᱚᱴᱟᱝ ᱪᱮᱬᱮᱭ ᱜᱚᱡ ᱟᱠᱟᱫ ᱠᱚᱣᱟ, ᱛᱟᱨ ᱢᱟᱱᱮ ᱫᱚᱢᱮ ᱜᱮ ᱡᱚᱥ ᱜᱮᱭᱟᱭ᱾ ᱟᱨ ᱤᱧ ᱫᱚ ᱢᱤᱫ ᱥᱮᱨᱢᱟᱧ ᱵᱮᱵᱚᱦᱟᱨ ᱨᱮᱦᱚᱸ ᱢᱤᱫᱴᱟᱝ ᱪᱮᱬᱮ ᱵᱟᱹᱧ ᱜᱚᱡ ᱫᱟᱲᱮᱭᱟᱠᱚᱣᱟ᱾ ᱟᱨ ᱤᱧ ᱫᱚ ᱥᱮᱛᱟ ᱠᱚᱜᱮ ᱢᱮᱨᱚᱢᱤᱧ ᱜᱩᱯᱤ ᱠᱚᱣᱟ ᱛᱚ, ᱥᱮᱛᱟ ᱠᱚᱜᱮᱧ ᱴᱩᱴᱤ ᱵᱟᱲᱟ ᱠᱚᱣᱟ᱾ ᱟᱨ ᱱᱤᱛᱚᱜ ᱫᱚ ᱥᱤᱛᱩᱝ ᱠᱮᱫᱟᱭ, ᱮᱱᱟᱝ ᱫᱚ ᱨᱤᱢᱤᱞ ᱠᱚᱭ ᱡᱷᱟᱯᱥᱟ ᱞᱮᱫ ᱛᱟᱭ ᱛᱟᱦᱮᱸᱫ, ᱟᱨ ᱱᱤᱛᱚᱜ ᱫᱚ ᱮᱠᱫᱚᱢᱮ ᱥᱤᱛᱩᱝ ᱠᱮᱫᱟᱭ᱾ ᱟᱹᱰᱤ ᱪᱚᱨᱚᱠᱮ ᱥᱤᱛᱩᱝ ᱠᱮᱫᱟᱭ᱾ ᱟᱨ ᱨᱤᱢᱤᱞ ᱫᱚ ᱦᱟᱱᱛᱮ ᱠᱷᱚᱱᱟᱜ ᱫᱚ ᱢᱮᱱᱟᱜ ᱜᱮᱭᱟ, ᱵᱟᱝ ᱪᱟᱵᱟ ᱟᱠᱟᱱᱟ, ᱦᱟᱱᱛᱮ ᱦᱮᱸᱫᱮ ᱜᱮ ᱧᱮᱞᱚᱜ ᱠᱟᱱ ᱜᱮᱭᱟ᱾ ᱟᱨ ᱩᱱᱠᱩ ᱢᱮᱨᱚᱢ ᱱᱚᱣᱟ ᱡᱚᱢ ᱥᱮᱫ ᱜᱮᱭᱟ ᱠᱚ ᱦᱤᱡᱩᱜ ᱠᱟᱱ ᱫᱚ, ᱦᱚᱲ ᱴᱷᱮᱱ ᱫᱚᱠᱚ ᱮᱜᱮᱨ ᱪᱚᱧ ᱜᱮᱭᱟ ᱠᱚ᱾